ᱟᱹᱰᱤ ᱥᱮᱫᱟᱭ ᱨᱮᱭᱟᱜ ᱠᱟᱛᱷᱟ ᱠᱟᱱᱟ᱾ ᱡᱚᱱ ᱧᱩᱛᱩᱢᱟᱱ ᱢᱤᱫᱴᱮᱱ ᱤᱧᱡᱤᱱᱤᱭᱟᱨ ᱮ ᱛᱟᱦᱮᱸ ᱠᱟᱱᱟ᱾ ᱱᱚᱣᱟ ᱫᱚ 1883 ᱥᱟᱞ ᱨᱮᱭᱟᱜ ᱠᱟᱱᱟ᱾ ᱩᱱᱤᱭᱟᱜ ᱫᱤᱢᱟᱜᱽ ᱨᱮ ᱢᱤᱫᱴᱮᱡ ᱦᱩᱫᱤᱥ ᱦᱮᱡ ᱮᱱᱟ ᱡᱮ ᱤᱧ ᱫᱚ ᱱᱤᱭᱩᱭᱟᱨᱠ ᱟᱨ ᱞᱚᱝ ᱟᱭᱞᱮᱱᱰ ᱛᱟᱞᱟᱨᱮ ᱢᱤᱫᱴᱮᱱ ᱟᱹᱰᱤ ᱢᱟᱨᱟᱝ ᱯᱩᱞ ᱵᱮᱱᱟᱣᱤᱧ ᱢᱮᱱ ᱡᱚᱝ ᱠᱟᱱᱟ᱾ ᱢᱮᱱᱠᱷᱟᱱ ᱩᱱᱤᱭᱟᱜ ᱚᱱᱟ ᱠᱟᱛᱷᱟ ᱨᱮ ᱚᱠᱚᱭ ᱦᱚᱲ ᱦᱚᱸ ᱵᱟᱠᱚ ᱯᱟᱹᱛᱭᱟᱹᱣ ᱞᱮᱱᱟ᱾ ᱮᱱᱛᱮ ᱡᱚᱛᱚ ᱦᱚᱲ ᱠᱚ ᱵᱩᱡᱷᱟᱹᱣᱮᱫ ᱠᱟᱱ ᱛᱟᱦᱮᱸ ᱠᱟᱱᱟ ᱡᱮ ᱱᱚᱣᱟ ᱫᱚ ᱵᱟᱝ ᱦᱩᱭ ᱫᱟᱲᱮᱭᱟᱜ ᱞᱮᱠᱟᱱᱟᱜ ᱠᱟᱹᱢᱤ ᱠᱟᱱᱟ ᱟᱨ ᱱᱚᱣᱟ ᱫᱚ ᱛᱤᱥ ᱦᱚᱸ ᱵᱟᱝ ᱦᱩᱭ ᱫᱟᱲᱮᱭᱟᱜᱼᱟ᱾ ᱢᱮᱱᱠᱷᱟᱱ ᱡᱚᱱ ᱫᱚᱭ ᱵᱩᱡᱷᱟᱹᱣᱮᱫ ᱠᱟᱱ ᱛᱟᱦᱮᱸ ᱠᱟᱱᱟ ᱡᱮ ᱱᱚᱣᱟ ᱫᱚ ᱦᱩᱭ ᱫᱟᱲᱮᱭᱟᱜ ᱜᱮᱭᱟ᱾ ᱩᱱᱤ ᱫᱚ ᱟᱡ ᱨᱮᱱ ᱠᱚᱲᱟᱭ ᱥᱚᱸᱜᱮ ᱠᱮᱫᱮᱭᱟ ᱟᱨ ᱚᱱᱟ ᱠᱟᱹᱢᱤ ᱠᱤᱱ ᱮᱦᱚᱵ ᱠᱮᱫᱟ᱾ ᱩᱱᱤ ᱨᱮᱱ ᱠᱚᱲᱟᱣᱟᱜ ᱧᱩᱛᱩᱢ ᱫᱚ ᱣᱟᱥᱤᱝᱴᱚᱱ ᱛᱟᱦᱮᱸ ᱠᱟᱱ ᱛᱟᱭᱟ᱾ ᱩᱱᱠᱤᱱ ᱵᱟᱱᱟᱨ ᱟᱯᱟᱦᱚᱱ ᱫᱚ ᱢᱤᱞᱟᱹᱣ ᱠᱟᱛᱮ ᱚᱱᱟ ᱯᱩᱞ ᱨᱮᱭᱟᱜ ᱟᱭᱢᱟ ᱦᱟᱡᱟᱨ ᱦᱟᱡᱟᱨ ᱱᱟᱠᱥᱟ ᱠᱤᱱ ᱵᱮᱱᱟᱣ ᱠᱮᱫᱟ ᱟᱨ ᱟᱭᱢᱟ ᱞᱮᱠᱟᱱᱟᱜ ᱢᱩᱥᱠᱤᱞᱟᱜ ᱠᱚ ᱥᱟᱢᱱᱟᱭ ᱛᱩᱞᱩᱡ ᱢᱤᱫ ᱥᱚᱸᱜᱮ ᱛᱮ ᱞᱟᱦᱟ ᱥᱮᱫ ᱠᱤᱱ ᱪᱟᱞᱟᱣ ᱤᱫᱤᱜ ᱠᱟᱱ ᱛᱟᱦᱮᱸ ᱠᱟᱱᱟ᱾ ᱢᱮᱱᱠᱷᱟᱱ ᱵᱮᱱᱟᱣ ᱡᱟᱭᱜᱟ ᱨᱮ ᱟᱪᱠᱟ ᱜᱮ ᱡᱚᱱ ᱫᱚᱭ ᱜᱚᱡ ᱮᱱᱟ᱾ ᱚᱱᱟ ᱛᱟᱭᱚᱢ ᱛᱮ ᱩᱱᱤ ᱨᱮᱱ ᱠᱚᱲᱟ ᱣᱟᱥᱤᱝᱴᱚᱱ ᱫᱚ ᱱᱚᱣᱟᱭ ᱦᱩᱫᱤᱥ ᱠᱮᱫᱟ ᱡᱮ ᱤᱧ ᱫᱚ ᱚᱠᱚᱭ ᱥᱚᱸᱜᱮ ᱛᱮᱦᱚᱸ ᱜᱟᱞᱢᱟᱨᱟᱣ ᱫᱟᱲᱮᱭᱟᱜ ᱞᱮᱠ ᱫᱚ ᱵᱟᱹᱧ ᱵᱩᱡᱷᱟᱹᱣ ᱫᱟᱲᱮᱭᱟᱜ ᱠᱟᱱᱟ᱾ ᱟᱭᱢᱟ ᱞᱮᱠᱟᱱᱟᱜ ᱠᱟᱛᱷᱟ ᱦᱚᱲ ᱠᱚ ᱩᱱᱤ ᱵᱟᱵᱚᱛ ᱨᱮ ᱨᱚᱨᱚᱲ ᱠᱚ ᱮᱦᱚᱵ ᱮᱱᱟ᱾ ᱚᱠᱚᱭ ᱦᱚᱸ ᱩᱱᱤ ᱫᱚ ᱚᱱᱟ ᱠᱟᱹᱢᱤ ᱵᱟᱵᱚᱛ ᱨᱮ ᱪᱮᱫ ᱥᱚᱞᱦᱟ ᱫᱚ ᱵᱟᱠᱚ ᱮᱢᱟᱣᱟᱫᱮᱭᱟ᱾ ᱱᱩᱱᱟᱹᱜ ᱦᱟᱹᱵᱤᱡ ᱡᱮ ᱟᱹᱠᱤᱞᱟᱱ ᱦᱚᱲ ᱠᱚᱫᱚ ᱱᱚᱣᱟ ᱦᱚᱸᱠᱚ ᱢᱮᱛᱟᱫᱮᱭᱟ ᱡᱮ ᱟᱢ ᱫᱚ ᱡᱚᱛᱚᱣᱟᱜ ᱥᱟᱢᱴᱟᱣ ᱠᱟᱛᱮ ᱚᱲᱟᱜ ᱛᱮ ᱪᱟᱞᱟᱜ ᱡᱟᱹᱨᱩᱲ ᱠᱟᱱ ᱛᱟᱢᱟ᱾ ᱩᱱᱟᱹᱜ ᱠᱚ ᱱᱤᱥᱲᱟᱹᱣ ᱠᱮᱫᱮ ᱨᱮᱦᱚᱸ ᱣᱟᱥᱤᱝᱴᱚᱱ ᱫᱚ ᱫᱩᱠ ᱵᱟᱭ ᱵᱩᱡᱷᱟᱹᱣ ᱞᱮᱫᱟ᱾ ᱱᱚᱝᱠᱟᱱᱟᱜ ᱦᱩᱭᱮᱱ ᱨᱮᱦᱚᱸ ᱩᱱᱤ ᱫᱚ ᱨᱟᱹᱥᱠᱟᱹ ᱟᱨ ᱠᱮᱴᱮᱡ ᱢᱚᱱᱛᱮ ᱟᱡ ᱵᱟᱵᱟᱣᱟᱜ ᱠᱩᱠᱢᱩ ᱯᱩᱨᱟᱹᱣ ᱞᱟᱹᱜᱤᱫ ᱠᱟᱹᱢᱤ ᱨᱮ ᱫᱷᱩᱨᱟᱹᱣ ᱨᱮᱜᱮ ᱛᱟᱦᱮᱸᱭᱮᱱᱟ᱾ ᱦᱟᱥᱯᱟᱛᱟᱞ ᱨᱮ ᱨᱩᱣᱟᱹ ᱡᱟᱲᱟᱣ ᱠᱟᱱ ᱩᱱᱤᱭᱟᱜ ᱫᱤᱢᱟᱜᱽ ᱨᱮ ᱢᱤᱫᱴᱮᱱ ᱞᱟᱹᱞᱟᱹᱭᱤᱡ ᱫᱚ ᱚᱠᱚᱭᱮ ᱛᱟᱦᱮᱸ ᱠᱟᱱᱟ? ᱩᱱᱤ ᱫᱚ ᱟᱭᱟᱜ ᱠᱟᱹᱴᱩᱵ ᱞᱟᱲᱟᱣ ᱠᱟᱛᱮ ᱟᱡ ᱵᱟᱹᱦᱩ ᱥᱚᱸᱜᱮ ᱛᱮ ᱜᱟᱞᱢᱟᱨᱟᱣ ᱞᱟᱹᱜᱤᱫ ᱢᱤᱫᱴᱮᱱ ᱦᱟᱦᱟᱲᱟ ᱥᱚᱞᱦᱟᱭ ᱟᱯᱱᱟᱨ ᱠᱮᱫᱟ ᱟᱨ ᱤᱥᱟᱨᱟ ᱛᱮᱜᱮ ᱜᱟᱞᱢᱟᱨᱟᱣ ᱠᱤᱱ ᱮᱦᱚᱵ ᱮᱱᱟ ᱟᱨ ᱪᱮᱫ ᱞᱮᱠᱟᱛᱮ ᱯᱩᱞ ᱫᱚᱭ ᱵᱮᱱᱟᱣ ᱫᱟᱲᱮᱭᱟᱜᱼᱟ ᱢᱮᱱᱛᱮ᱾ ᱟᱢ ᱵᱟᱢ ᱦᱩᱫᱤᱥ ᱫᱟᱲᱮ ᱠᱮᱭᱟ, ᱱᱚᱣᱟ ᱠᱟᱹᱢᱤ ᱫᱚ ᱤᱥᱟᱨᱟ ᱤᱥᱟᱨᱟ ᱛᱮᱜᱮ ᱯᱩᱨᱟᱹᱣ ᱞᱟᱹᱜᱤᱫ ᱞᱟᱜᱽᱵᱷᱟᱜᱽ 13 ᱵᱚᱪᱷᱚᱨ ᱞᱟᱜᱟᱣ ᱮᱱᱟ ᱟᱨ ᱯᱩᱞ ᱫᱚ ᱵᱮᱱᱟᱣ ᱥᱟᱹᱛ ᱮᱱᱟ᱾ ᱟᱨ ᱚᱱᱟ ᱯᱩᱞ ᱨᱮᱭᱟᱜ ᱧᱩᱛᱩᱢ ᱫᱚ ᱵᱨᱩᱠᱞᱤᱱ ᱯᱩᱞ ᱠᱟᱱᱟ᱾ ᱯᱩᱞ ᱨᱮᱭᱟᱜ ᱢᱟᱨᱟᱝ ᱛᱮᱫ ᱤᱭᱟᱹᱛᱮ ᱚᱱᱟ ᱫᱚ ᱛᱤᱦᱤᱧ ᱦᱚᱸ ᱟᱹᱰᱤ ᱱᱟᱢᱰᱟᱠ ᱜᱮᱭᱟ᱾ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱱᱚᱣᱟ ᱠᱟᱹᱦᱱᱤ ᱟᱵᱚᱭ ᱞᱟᱹᱭ ᱟᱵᱚᱱ ᱠᱟᱱᱟ, ᱡᱩᱫᱤ ᱠᱟᱹᱢᱤ ᱨᱮᱭᱟᱜ ᱢᱚᱱ ᱠᱮᱴᱮᱡ ᱜᱮ ᱠᱷᱟᱱ, ᱵᱟᱝ ᱦᱩᱭ ᱫᱟᱲᱮᱭᱟᱜ ᱫᱚ ᱪᱮᱫ ᱦᱚᱸ ᱵᱟᱹᱱᱩᱜᱼᱟ᱾ ᱵᱟᱝ ᱦᱩᱭ ᱫᱟᱲᱮᱭᱟᱜ ᱫᱚ ᱩᱱᱠᱩ ᱠᱚ ᱢᱮᱱᱮᱫ ᱠᱟᱱᱟ, ᱚᱠᱚᱭ ᱫᱚ ᱟᱠᱚᱨᱮ ᱵᱷᱚᱨᱥᱟ ᱵᱟᱠᱚ ᱫᱚᱦᱚᱭᱮᱫ᱾ ᱡᱤᱛᱟᱹᱣ ᱫᱚ ᱩᱱᱠᱩ ᱜᱮᱠᱚ ᱧᱟᱢᱮᱫ ᱠᱟᱱᱟ, ᱚᱠᱚᱭ ᱫᱚ ᱟᱠᱚᱨᱮ ᱵᱷᱚᱨᱥᱟ ᱠᱚ ᱫᱚᱦᱚᱭᱮᱫ ᱠᱟᱱ᱾